ᱫᱩᱞᱟᱹᱨᱟᱢ ᱢᱩᱨᱢᱩ, ᱩᱲᱤᱥᱥᱟ ᱢᱚᱭᱩᱨᱵᱷᱚᱸᱡᱽ ᱨᱮᱱ᱾ ᱛᱚ ᱟᱢ ᱴᱷᱮᱱ ᱤᱧᱟᱹᱜ ᱠᱩᱠᱞᱤ, ᱟᱢ ᱡᱟᱦᱟᱸ ᱵᱷᱤᱰᱤᱭᱳᱢ ᱵᱮᱱᱟᱣ ᱟᱠᱟᱫᱟ, ᱚᱱᱟ ᱵᱷᱤᱰᱤᱭᱳ ᱨᱮᱭᱟᱜ ᱛᱮᱞᱟ ᱮᱢᱟᱢ ᱠᱟᱱᱟ᱾ ᱚᱱᱟ ᱫᱷᱚᱨᱚᱢ ᱨᱮᱭᱟᱜ ᱨᱟᱯᱟᱪᱟᱜ ᱟᱞᱮ ᱥᱟᱹᱨᱤ ᱫᱷᱚᱨᱚᱢ ᱦᱚᱲ ᱞᱮ ᱮᱦᱚᱵ ᱟᱠᱟᱫᱟ ᱞᱟᱦᱟ, ᱥᱮ ᱟᱯᱮ ᱥᱟᱨᱱᱟ ᱫᱷᱚᱨᱚᱢ ᱯᱚᱱᱛᱷᱤ ᱨᱮᱱ ᱥᱟᱞᱠᱷᱟᱱ ᱢᱩᱨᱢᱩ ᱪᱟᱢᱪᱟ ᱵᱮᱞᱪᱟ ᱠᱚ ᱞᱟᱦᱟ ᱠᱚ ᱮᱦᱚᱵ ᱟᱠᱟᱫᱟ? ᱱᱚᱣᱟ ᱠᱩᱠᱞᱤ ᱞᱟᱦᱟ ᱵᱟᱲᱟᱭ ᱞᱮᱢ᱾ ᱟᱨ ᱚᱞ ᱪᱤᱠᱤ ᱥᱮ ᱡᱟᱦᱟᱱᱟᱜ ᱟᱯᱮᱭᱟᱜ ᱚᱞ ᱟᱠᱷᱚᱨ, ᱵᱤᱫᱩ ᱪᱟᱸᱫᱚ ᱵᱚᱸᱜᱟ ᱵᱩᱨᱩ, ᱟᱯᱮ ᱛᱮ ᱟᱯᱮ ᱛᱮ ᱠᱩᱞᱤᱜ ᱯᱮ ᱡᱮ ᱟᱯᱮᱭᱟᱜ ᱛᱤᱱᱟᱹᱜ ᱥᱟᱹᱨᱤ ᱛᱟᱯᱮᱭᱟ ᱢᱮᱱᱛᱮ᱾ ᱟᱨ ᱯᱨᱚᱢᱟᱱ ᱡᱩᱫᱤ ᱵᱟᱹᱱᱩᱜ ᱛᱟᱯᱮ ᱠᱷᱟᱱ, ᱤᱧ ᱯᱨᱚᱢᱟᱱᱤᱧ ᱮᱢᱟ ᱯᱮᱭᱟ᱾ ᱧᱮᱞ ᱯᱮ ᱟᱨ ᱫᱤᱥᱚᱢ ᱦᱚᱲ ᱩᱫᱩᱜ ᱟᱠᱚ ᱯᱮ᱾ ᱤᱧᱟᱹᱜ ᱧᱩᱛᱩᱢ ᱢᱚᱦᱟᱫᱮᱵ ᱢᱟᱱᱰᱤ, ᱴᱨᱟᱠ ᱰᱨᱟᱭᱵᱷᱟᱨ᱾ ᱱᱤᱛ ᱦᱚᱸ ᱥᱴᱮᱱᱰ ᱨᱮᱜᱮᱧ ᱫᱩᱲᱩᱵ ᱟᱠᱟᱱᱟ, ᱧᱮᱞ ᱛᱤᱧ ᱯᱮ, ᱥᱴᱮᱱᱰ ᱨᱮᱜᱮᱧ ᱫᱩᱲᱩᱵ ᱟᱠᱟᱱ ᱜᱮᱭᱟ᱾ ᱛᱚ ᱤᱧᱟᱹᱜ ᱠᱩᱠᱞᱤ ᱨᱮᱭᱟᱜ ᱛᱮᱞᱟ ᱡᱩᱫᱤ ᱵᱟᱝ ᱯᱮ ᱮᱢ ᱫᱟᱲᱮᱭᱟᱜ ᱠᱷᱟᱡ, ᱟᱯᱮ ᱯᱮ ᱞᱟᱹᱭ ᱠᱮᱫᱟ 3 ᱫᱤᱱ ᱵᱷᱤᱛᱨᱤ ᱛᱮ ᱤᱠᱟᱹᱧ ᱠᱷᱚᱡᱚᱜᱼᱟ, ᱢᱮᱱᱠᱷᱟᱱ 3 ᱫᱤᱱ ᱵᱷᱤᱛᱨᱤ ᱛᱮ ᱟᱯᱮᱭᱟᱜ ᱤᱠᱟᱹ ᱫᱚ ᱵᱟᱹᱧ ᱠᱷᱚᱡᱚᱜᱼᱟ, ᱵᱚᱨᱚᱝ ᱟᱯᱮ ᱵᱚᱨᱚᱝ ᱤᱧ ᱴᱷᱮᱱ ᱤᱠᱟᱹ ᱠᱷᱚᱡᱚᱜ ᱯᱮ 3 ᱫᱤᱱ ᱵᱷᱤᱛᱨᱤ ᱛᱮ᱾ ᱟᱨ ᱤᱠᱟᱹ ᱱᱚᱝᱠᱟᱧ ᱤᱠᱟᱹ ᱯᱮᱭᱟ, ᱥᱟᱹᱲᱤ ᱵᱟᱸᱫᱮ ᱠᱟᱛᱮ ᱦᱤᱡᱩᱜ ᱯᱮ 3 ᱫᱤᱱ ᱵᱷᱤᱛᱨᱤ ᱛᱮ, ᱛᱚᱵᱮᱧ ᱤᱠᱟᱹ ᱯᱮᱭᱟ᱾ ᱵᱩᱡᱽ ᱠᱮᱫᱟ ᱯᱮ? ᱟᱯᱮ ᱥᱟᱞᱟᱜ ᱤᱧᱟᱹᱜ ᱪᱮᱞᱮᱧᱡᱽ ᱛᱟᱦᱮᱱᱟ, ᱴᱨᱟᱠ ᱰᱨᱟᱭᱵᱷᱟᱨ ᱦᱩᱭ ᱠᱟᱛᱮ᱾ ᱤᱧ ᱴᱨᱟᱠ ᱰᱨᱟᱭᱵᱷᱟᱨ ᱦᱩᱭ ᱠᱟᱛᱮ ᱱᱩᱱᱟᱹᱜ ᱪᱮᱞᱮᱧᱡᱽ ᱤᱧ ᱫᱚᱦᱚ ᱠᱟᱫᱟ ᱟᱯᱮ ᱴᱷᱮᱱ᱾ ᱛᱟᱦᱞᱮ ᱟᱨᱦᱚᱸ ᱡᱩᱫᱤ ᱟᱞᱮᱨᱮᱱ ᱩᱠᱤᱞ, ᱢᱟᱥᱴᱟᱨ, ᱰᱟᱠᱛᱟᱨ, ᱯᱟᱹᱴᱷᱩᱣᱟᱹ ᱜᱤᱫᱽᱨᱟᱹ ᱠᱚ ᱥᱮ ᱟᱞᱮᱨᱮᱱ ᱜᱩᱨᱩ ᱠᱚ ᱡᱩᱫᱤ ᱠᱩᱠᱞᱤ ᱠᱚ ᱫᱚᱦᱚᱭᱟ, ᱛᱟᱦᱞᱮ ᱟᱯᱮ ᱚᱠᱟ ᱨᱮᱯᱮ ᱛᱟᱦᱮᱱᱟ? ᱱᱚᱣᱟ ᱵᱷᱟᱜᱮ ᱴᱷᱤᱠ ᱩᱭᱦᱟᱹᱨ ᱯᱮ᱾ ᱤᱧ ᱟᱯᱮ ᱴᱷᱮᱱ ᱪᱮᱞᱮᱧᱡᱽ ᱠᱟᱛᱮ ᱢᱮᱛᱟ ᱯᱮ ᱠᱟᱱᱟ᱾ ᱟᱨ ᱥᱩᱱᱫᱚᱨ ᱢᱳᱦᱚᱱ ᱦᱮᱢᱵᱨᱚᱢ, ᱥᱟᱹᱲᱤ ᱵᱟᱸᱫᱮ ᱠᱟᱛᱮ ᱛᱟᱦᱮᱱ ᱢᱮ᱾ ᱵᱷᱤᱰᱤᱭᱳ ᱵᱮᱱᱟᱣ ᱨᱮᱭᱟᱜ ᱫᱟᱲᱮ ᱫᱚ ᱦᱩᱭᱩᱜ ᱠᱟᱱ ᱛᱟᱢᱟ, ᱟᱨ ᱵᱷᱤᱰᱤᱭᱳ ᱟᱞᱮ ᱞᱮ ᱯᱷᱳᱱᱟᱢ ᱠᱟᱱᱟ, ᱯᱷᱳᱱ ᱨᱮᱭᱟᱜ ᱛᱮᱞᱟ ᱮᱢ ᱛᱮᱫᱚ ᱯᱮᱸᱫᱟ ᱦᱟᱹᱥᱩᱭᱮᱫ ᱢᱮᱭᱟ ᱥᱮ ᱪᱮᱛᱟ, ᱦᱮᱸ? ᱮᱭᱟ, ᱥᱟᱹᱲᱤ ᱵᱟᱸᱫᱮ ᱢᱮ, ᱥᱟᱹᱲᱤ᱾ ᱵᱟᱹᱱᱩᱜ ᱛᱟᱢ ᱠᱷᱟᱱ ᱤᱧ ᱠᱤᱨᱤᱧ ᱟᱢᱟ, ᱞᱟᱹᱭ ᱢᱮ, ᱰᱨᱟᱭᱵᱷᱟᱨ ᱠᱟᱹᱱᱟᱹᱧ, ᱫᱤᱥᱚᱢ ᱫᱟᱬᱟ ᱟᱹᱲᱤᱭᱟᱹ᱾ ᱥᱟᱹᱲᱤᱧ ᱠᱤᱨᱤᱧ ᱟᱢᱟ, ᱮᱠᱫᱚᱢ ᱛᱤ ᱨᱮᱭᱟᱜ ᱡᱟᱸᱜᱟ ᱯᱚᱞᱟ ᱠᱚᱦᱚᱸᱧ ᱠᱤᱨᱤᱧ ᱟᱢᱟ ᱮᱠᱫᱚᱢ᱾ ᱥᱟᱹᱲᱤ ᱵᱟᱸᱫᱮ ᱢᱮ, ᱠᱩᱠᱞᱤ ᱨᱮᱭᱟᱜ ᱛᱮᱞᱟ ᱡᱩᱫᱤ ᱵᱟᱝ ᱯᱮ ᱮᱢ ᱫᱟᱲᱮᱭᱟᱛᱤᱧ ᱠᱷᱟᱡ᱾ ᱟᱯᱮ ᱥᱟᱱᱟᱢ ᱩᱲᱤᱥᱥᱟ ᱨᱮᱱ ᱦᱚᱲ ᱴᱷᱮᱱ ᱛᱤᱱᱟᱹᱜ ᱜᱟᱱ ᱟᱥᱮᱠᱟ ᱨᱮ ᱱᱮᱛᱟ ᱥᱮ ᱪᱟᱢᱪᱟ ᱥᱮ ᱵᱮᱞᱪᱟ ᱢᱮᱱᱟᱜ ᱯᱮᱭᱟ, ᱡᱚᱛᱚ ᱤᱧᱟᱹᱜ ᱠᱩᱠᱞᱤ ᱨᱮᱭᱟᱜ ᱛᱮᱞᱟ ᱤᱢᱟᱹᱧ ᱯᱮ᱾ ᱟᱨᱚ ᱦᱚᱸ ᱯᱷᱮᱥᱵᱩᱠ ᱨᱤᱧ ᱥᱚᱫᱚᱨ ᱮᱫᱟ, ᱧᱮᱞ ᱯᱮ ᱵᱷᱟᱜᱮ ᱴᱷᱤᱠ᱾ ᱟᱨ ᱠᱩᱠᱞᱤ ᱨᱮᱭᱟᱜ ᱛᱮᱞᱟ ᱤᱢᱟᱹᱧ ᱯᱮ᱾ ᱟᱨ ᱠᱩᱠᱞᱤ ᱨᱮᱭᱟᱜ ᱛᱮᱞᱟ ᱵᱟᱝ ᱯᱮ ᱮᱢ ᱫᱟᱲᱮᱭᱟᱹᱧ ᱠᱷᱟᱱ, ᱛᱟᱦᱞᱮ 3 ᱫᱤᱱ ᱵᱷᱤᱛᱨᱤ ᱛᱮ ᱥᱟᱹᱲᱤ ᱵᱟᱸᱫᱮ ᱠᱟᱛᱮ ᱦᱤᱡᱩᱜ ᱯᱮ, ᱤᱧ ᱜᱤᱧ ᱤᱠᱟᱹ ᱠᱟᱯᱮᱭᱟ᱾ ᱫᱤᱥᱟᱹ ᱫᱚᱦᱚ ᱠᱟᱜ ᱯᱮ, ᱢᱤᱫᱴᱮᱱ ᱴᱨᱟᱠ ᱰᱨᱟᱭᱵᱷᱟᱨ ᱤᱧ ᱨᱚᱲ ᱮᱫᱟ᱾ ᱦᱤᱢᱢᱚᱛ ᱡᱩᱫᱤ ᱢᱮᱱᱟᱜ ᱛᱟᱯᱮ ᱠᱷᱟᱱ ᱤᱧᱟᱹᱜ ᱥᱟᱢᱟᱝ ᱨᱮ ᱦᱤᱡᱩᱜ ᱯᱮ᱾ ᱟᱨ ᱡᱩᱫᱤᱧ ᱫᱳᱥ ᱟᱠᱟᱫ ᱠᱷᱟᱱ ᱤᱧ ᱨᱮᱱ ᱢᱟᱹᱡᱷᱤ ᱵᱟᱵᱟ ᱴᱷᱮᱱ ᱞᱟᱹᱞᱤᱥ ᱯᱮ, ᱤᱧ ᱨᱮᱱ ᱯᱟᱨᱜᱟᱱᱟ ᱵᱟᱵᱟ ᱴᱷᱮᱱ ᱞᱟᱹᱞᱤᱥ ᱯᱮ, ᱤᱧ ᱨᱮᱱ ᱫᱤᱥᱚᱢ ᱢᱟᱹᱡᱷᱤ ᱴᱷᱮᱱ ᱞᱟᱹᱞᱤᱥ ᱯᱮ᱾ ᱡᱩᱫᱤ ᱫᱳᱥ ᱟᱠᱟᱫ ᱠᱷᱟᱡ, ᱟᱨ ᱡᱩᱫᱤ ᱵᱟᱹᱧ ᱫᱳᱥ ᱠᱟᱫᱟ, ᱛᱟᱦᱞᱮ ᱟᱯᱮ ᱱᱚᱰᱮ ᱠᱷᱚᱡ ᱵᱮᱝᱜᱚᱞ ᱠᱷᱚᱡ ᱢᱩ ᱜᱷᱟᱥᱟᱣ ᱜᱷᱟᱥᱟᱣ ᱛᱮ ᱤᱧ ᱯᱩᱞᱤᱥ ᱤᱧ ᱵᱷᱮᱡᱟ ᱯᱮᱭᱟ᱾ ᱤᱱᱟᱹᱜ ᱪᱮᱞᱮᱧᱡᱽ ᱤᱧ ᱫᱚᱦᱚᱭᱮᱫᱟ ᱟᱯᱮ ᱥᱟᱞᱟᱜ᱾ ᱫᱩᱞᱟᱹᱨᱟᱢ ᱵᱟᱹᱵᱩ, ᱵᱟᱨ ᱵᱟᱨ ᱠᱟᱛᱮᱧ ᱢᱮᱛᱟᱢ ᱠᱟᱱᱟ, ᱡᱟᱦᱟᱸ ᱵᱟᱢ ᱵᱟᱲᱟᱭᱟ ᱤᱧ ᱴᱷᱮᱱ ᱠᱩᱞᱤ ᱡᱚᱝ ᱢᱮ, ᱞᱟᱹᱭᱟᱢᱟᱹᱧ᱾ ᱟᱨ ᱵᱟᱝᱠᱷᱟᱱ ᱫᱚ ᱥᱟᱭᱟ ᱥᱟᱹᱲᱤ ᱯᱚᱨᱡᱚᱱᱛᱚ ᱚᱴᱟᱜ ᱪᱟᱵᱟᱜ ᱛᱟᱯᱮᱭᱟ, ᱥᱟᱹᱲᱤ ᱥᱟᱭᱟ ᱯᱚᱨᱡᱚᱱᱛᱚ ᱵᱷᱟᱸᱫᱩᱲ ᱪᱟᱵᱟᱜ ᱛᱟᱯᱮᱭᱟ, ᱤᱧᱤᱧ ᱢᱮᱛᱟ ᱯᱮ ᱠᱟᱱᱟ᱾ ᱴᱨᱟᱠ ᱰᱨᱟᱭᱵᱷᱟᱨ ᱥᱟᱞᱟᱜ ᱡᱩᱫᱤ ᱨᱚᱯᱚᱲ ᱯᱮ ᱞᱟᱜᱟᱣ ᱟᱠᱟᱱ ᱠᱷᱟᱱ, ᱢᱟ ᱟᱯᱮ ᱥᱟᱞᱟᱜ ᱪᱮᱞᱮᱧᱡᱽ ᱤᱧ ᱫᱚᱦᱚ ᱠᱮᱫᱟ, ᱚᱱᱟ ᱠᱩᱠᱞᱤ ᱨᱮᱭᱟᱜ ᱛᱮᱞᱟ ᱤᱢᱟᱹᱧ ᱯᱮ ᱫᱮᱱ᱾ ᱛᱚ ᱱᱩᱠᱩ ᱥᱟᱨᱱᱟ ᱫᱷᱚᱨᱚᱢ ᱦᱚᱲ ᱫᱚ ᱟᱨᱟᱜ ᱜᱨᱚᱦᱚ ᱠᱷᱚᱱ ᱠᱚ ᱦᱮᱡ ᱠᱟᱱᱟ ᱠᱚ, ᱚᱱᱟ ᱡᱟᱦᱟᱸ ᱠᱚ ᱢᱮᱛᱟᱜ ᱠᱟᱱᱟ ᱞᱟᱞ ᱜᱨᱚᱦᱚ᱾ ᱟᱫᱚ ᱞᱟᱞ ᱜᱨᱚᱦᱚ ᱛᱮ ᱢᱤᱫᱴᱟᱝ, ᱞᱟᱞ ᱜᱨᱚᱦᱚ ᱠᱷᱚᱱ ᱨᱮ ᱢᱤᱫᱴᱟᱝ ᱡᱟᱭᱜᱟ ᱨᱮ ᱧᱩᱛᱩᱢ ᱦᱩᱭᱩᱜ ᱠᱟᱱᱟ ᱥᱮᱸᱜᱮᱞ ᱫᱤᱥᱚᱢ᱾ ᱛᱚ ᱚᱱᱟ ᱥᱮᱸᱜᱮᱞ ᱫᱤᱥᱚᱢ ᱨᱮᱫᱚ ᱢᱟᱹᱱᱢᱤ ᱠᱚ ᱦᱮᱡ ᱞᱟᱦᱟ ᱟᱠᱟᱱ ᱛᱟᱠᱚᱣᱟ ᱠᱚ, ᱢᱮᱱᱠᱷᱟᱱ ᱵᱚᱸᱜᱟ ᱫᱚ ᱵᱟᱠᱚ ᱦᱮᱡ ᱞᱟᱦᱟ ᱟᱠᱟᱱ ᱛᱟᱠᱚᱣᱟ ᱠᱚ᱾ ᱟᱫᱚ ᱱᱩᱠᱩ ᱫᱚ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱥᱮᱸᱜᱮᱞ ᱜᱚᱰᱮᱛ, ᱥᱮᱸᱜᱮᱞ ᱱᱟᱭᱠᱮ, ᱱᱩᱠᱩ ᱫᱚᱠᱚ ᱵᱮᱱᱟᱣ ᱴᱷᱤᱠ ᱠᱟᱫ ᱠᱚᱣᱟ ᱠᱚ᱾ ᱢᱮᱱᱠᱷᱟᱱ ᱪᱤᱞᱤ ᱠᱚ ᱵᱚᱸᱜᱟ ᱟᱠᱚᱣᱟ? ᱵᱚᱸᱜᱟ ᱫᱚ ᱵᱟᱹᱱᱩᱜ ᱠᱚ ᱛᱟᱠᱚᱣᱟ ᱱᱚᱣᱟ ᱥᱮᱸᱜᱮᱞ ᱫᱤᱥᱚᱢ ᱨᱮᱫᱚ᱾ ᱥᱮᱸᱜᱮᱞ ᱫᱤᱥᱚᱢ ᱫᱚ ᱱᱟᱣᱟ ᱫᱤᱥᱚᱢ ᱠᱟᱱᱟ ᱥᱮ, ᱟᱫᱚ ᱡᱚᱛᱚ ᱠᱤᱪᱷᱩ ᱱᱟᱣᱟ ᱠᱟᱨᱛᱮ ᱥᱮᱴᱤᱝ ᱦᱩᱭᱩᱜᱼᱟ᱾ ᱛᱚ ᱩᱱᱠᱩ ᱫᱚ ᱵᱚᱸᱜᱟ ᱠᱚ ᱥᱮᱴᱤᱝ ᱠᱚᱣᱟ ᱠᱚ᱾ ᱟᱵᱚ ᱢᱟ ᱵᱚᱸᱜᱟ ᱟᱵᱚ ᱠᱚ ᱡᱚᱱᱢᱚ ᱠᱚ ᱮᱢ ᱠᱟᱜ ᱵᱚᱱᱟ, ᱢᱮᱱᱠᱷᱟᱱ ᱱᱩᱠᱩ ᱥᱟᱨᱱᱟ ᱫᱷᱚᱨᱚᱢ ᱨᱮᱱ ᱦᱚᱲ ᱫᱚ ᱵᱚᱸᱜᱟ ᱜᱮ ᱡᱚᱱᱢᱚ ᱠᱚ ᱮᱢᱟ ᱠᱚ ᱠᱟᱱᱟ᱾ ᱚᱱᱟ ᱧᱮᱞ ᱠᱚᱯᱮ, ᱵᱤᱫᱩ ᱪᱟᱸᱫᱟᱱ ᱵᱚᱸᱜᱟ ᱠᱚ ᱡᱚᱱᱢᱚ ᱠᱟᱜ ᱠᱤᱱᱟ ᱠᱚ᱾ ᱮᱨᱯᱚᱨ ᱱᱩᱭ ᱡᱟᱦᱮᱨ ᱛᱷᱟᱱ ᱨᱮᱠᱚ, ᱢᱟᱨᱟᱝ ᱵᱩᱨᱩ ᱡᱟᱭᱜᱟ ᱨᱮ ᱥᱟᱞᱠᱷᱟᱱ ᱢᱩᱨᱢᱩ ᱠᱚ ᱧᱟᱢ ᱟᱠᱟᱫᱮᱭᱟ, ᱟᱨ ᱥᱩᱢᱤᱛᱨᱟ ᱫᱮᱵᱤ ᱠᱚ ᱧᱟᱢ ᱟᱠᱟᱫᱮᱭᱟ ᱠᱚ, ᱦᱮᱸ ᱥᱮ, ᱢᱟᱨᱟᱝ ᱵᱩᱨᱩ ᱡᱟᱭᱜᱟ ᱨᱮ᱾ ᱛᱚ ᱱᱟᱣᱟ ᱫᱤᱥᱚᱢ, ᱥᱮᱸᱜᱮᱞ ᱫᱤᱥᱚᱢ ᱨᱮᱭᱟᱜ ᱠᱟᱛᱷᱟ ᱠᱟᱱᱟ ᱛᱚ, ᱮᱠᱫᱚᱢ ᱱᱟᱣᱟ ᱠᱟᱛᱮ ᱟᱨᱚ ᱠᱚ ᱥᱮᱴᱤᱝᱮᱫ ᱠᱚᱣᱟ ᱵᱚᱸᱜᱟ ᱵᱩᱨᱩ ᱠᱚ᱾ ᱛᱚ ᱟᱨᱚ ᱱᱩᱠᱩ ᱠᱚ ᱞᱟᱹᱭ ᱠᱟᱫᱟ ᱪᱮᱫ, ᱡᱮ 56 ᱠᱳᱴᱤ ᱫᱮᱵᱚᱛᱟ ᱢᱮᱱᱟᱜ ᱠᱚᱣᱟ᱾ ᱛᱟᱦᱞᱮ ᱱᱚᱰᱮ ᱵᱩᱡᱩᱜᱚᱜ ᱠᱟᱱᱟ, ᱵᱚᱸᱜᱟ ᱫᱚ ᱢᱟᱹᱱᱢᱤ ᱠᱚ ᱥᱤᱨᱡᱚᱱ ᱠᱚᱣᱟ, ᱢᱮᱱᱠᱷᱟᱱ ᱱᱩᱠᱩ ᱢᱟᱹᱱᱢᱤ ᱫᱚ ᱵᱚᱸᱜᱟ ᱜᱮᱠᱚ ᱥᱤᱨᱡᱚᱱᱮᱫ ᱠᱚᱣᱟ᱾ ᱛᱟᱦᱞᱮ ᱛᱤᱱᱟᱹᱜ ᱫᱟᱢ ᱛᱟᱠᱚ ᱛᱟᱦᱞᱮ ᱱᱩᱠᱩᱣᱟᱜ? ᱵᱚᱸᱜᱟ ᱠᱚ ᱥᱤᱨᱡᱚᱱ ᱫᱟᱲᱮᱭᱟᱠᱚ ᱠᱟᱱᱟ, ᱥᱮᱸᱜᱮᱞ ᱯᱟᱨᱜᱟᱱᱟ, ᱥᱮᱸᱜᱮᱞ ᱢᱟᱹᱡᱷᱤ, ᱥᱮᱸᱜᱮᱞ ᱢᱟᱱᱮ ᱫᱤᱥᱚᱢ ᱨᱮᱱ ᱦᱚᱲ ᱫᱚ᱾ ᱛᱟᱦᱞᱮ ᱱᱩᱠᱩ ᱫᱚ ᱵᱚᱸᱜᱟ ᱜᱮ ᱡᱚᱱᱢᱚ ᱠᱚ ᱮᱢᱟ ᱠᱚ ᱠᱟᱱᱟ᱾ ᱛᱤᱱᱟᱹᱜ ᱵᱚᱸᱜᱟᱢ ᱦᱟᱛᱟᱣ ᱠᱚᱣᱟ? 56,000 ᱢᱟᱱᱮ ᱵᱚᱸᱜᱟ, 56 ᱠᱳᱴᱤ ᱵᱚᱸᱜᱟ ᱢᱟᱱᱮᱢ ᱵᱩᱡᱷᱟᱹᱣ ᱫᱟ ᱥᱮ? ᱢᱟᱱᱮ ᱦᱤᱱᱫᱩ ᱠᱚᱨᱮᱱ 33 ᱠᱳᱴᱤ ᱫᱮᱵᱚᱛᱟ ᱢᱮᱱᱟᱜ ᱠᱚᱣᱟ, ᱱᱩᱠᱩ ᱠᱷᱚᱱ ᱦᱚᱸᱠᱚ ᱰᱚᱵᱚᱞ ᱵᱚᱸᱜᱟ ᱠᱟᱱ ᱛᱟᱠᱚᱣᱟ ᱩᱱᱠᱩ ᱫᱚ᱾ ᱟᱨ ᱡᱷᱚᱛᱚ ᱜᱮ ᱡᱮᱣᱮᱫ ᱵᱚᱸᱜᱟ ᱠᱟᱱ ᱛᱟᱠᱚᱣᱟ ᱠᱚ᱾ ᱴᱟᱴᱠᱟ ᱜᱮ ᱢᱟᱱᱮ ᱱᱩᱠᱩ ᱫᱚ ᱫᱟᱜ ᱛᱮᱜᱮ ᱠᱚ ᱵᱩᱡᱷᱟᱹᱜ ᱛᱟᱠᱚᱣᱟ ᱥᱚᱸᱜᱮ ᱥᱚᱸᱜᱮ᱾ ᱩᱱᱠᱩ ᱫᱚ ᱦᱟᱺᱰᱤ ᱪᱚᱰᱚᱨ ᱨᱮᱭᱟᱜ ᱞᱟᱹᱠᱛᱤ ᱫᱚ ᱵᱟᱹᱱᱩᱜ ᱛᱟᱠᱚᱣᱟ ᱱᱩᱠᱩ ᱴᱷᱮᱱ ᱫᱚ᱾ ᱦᱮᱸ ᱥᱮ? ᱟᱨ ᱯᱟᱹᱣᱨᱟᱹ ᱵᱚᱫᱚᱞ ᱛᱮ, ᱦᱟᱺᱰᱤ ᱵᱚᱫᱚᱞ ᱛᱮ ᱟᱠᱚ ᱫᱚ ᱴᱷᱤᱠ ᱤᱝᱞᱤᱥ ᱠᱚ ᱧᱩᱭᱟᱠᱚ᱾ ᱤᱝᱞᱤᱥ ᱫᱚ ᱡᱮᱦᱮᱛᱩ ᱚᱱᱟ ᱟᱨᱟᱜ ᱡᱤᱱᱤᱥ ᱠᱟᱱᱟ ᱥᱮ, ᱟᱫᱚ ᱞᱟᱞ ᱜᱚᱨᱚ, ᱞᱟᱞ ᱫᱤᱥᱚᱢ, ᱥᱮᱸᱜᱮᱞ, ᱥᱮᱸᱜᱮᱞ ᱫᱤᱥᱚᱢ ᱢᱟᱱᱮ ᱠᱟᱱᱟ ᱟᱨᱟᱜ ᱫᱤᱥᱚᱢ᱾ ᱛᱚ ᱱᱩᱠᱩ ᱫᱚ ᱟᱨᱟᱜ ᱡᱤᱱᱤᱥ ᱠᱚ ᱵᱮᱵᱚᱦᱟᱨᱟ ᱥᱚᱨᱵᱚ ᱥᱚᱢᱚᱭ ᱱᱩᱠᱩ ᱫᱚ᱾ ᱛᱚ ᱱᱚᱝᱠᱟᱱ ᱦᱚᱲ ᱴᱷᱮᱱ ᱠᱷᱚᱱ ᱫᱚ ᱥᱟᱺᱜᱤᱧ ᱨᱮ ᱛᱟᱦᱮᱱ ᱛᱟᱵᱚᱱ ᱯᱮ ᱵᱚᱭᱦᱟ ᱠᱚ, ᱟᱨ ᱤᱧ ᱥᱟᱵᱫᱷᱟᱱ ᱠᱟᱯᱮ ᱠᱟᱱᱟ᱾ ᱱᱩᱠᱩ ᱫᱚ ᱢᱟᱱᱮ ᱮᱠᱫᱚᱢ ᱵᱷᱤᱱᱱᱚ ᱜᱨᱚᱦᱚ ᱨᱮᱱ ᱦᱚᱲ ᱠᱟᱱᱟ ᱠᱚ ᱱᱩᱠᱩ ᱫᱚ, ᱦᱮᱸ ᱥᱮ? ᱱᱩᱠᱩ ᱫᱚ ᱵᱚᱸᱜᱟ ᱜᱮᱠᱚ ᱥᱤᱨᱡᱚᱱ ᱠᱚᱣᱟ᱾ ᱵᱤᱫᱩ ᱪᱟᱸᱫᱟᱱ ᱵᱚᱸᱜᱟ ᱠᱚ ᱥᱤᱨᱡᱚᱱ ᱠᱟᱜ ᱠᱤᱱᱟ, ᱡᱤᱣᱮᱫ ᱵᱚᱸᱜᱟ ᱢᱟᱱᱮ ᱢᱟᱨᱟᱝ ᱵᱩᱨᱩ ᱡᱟᱭᱜᱟ ᱨᱮ ᱥᱟᱞᱠᱷᱟᱱ ᱢᱩᱨᱢᱩ ᱠᱚ ᱡᱤᱣᱮᱫ ᱵᱚᱸᱜᱟ ᱠᱚ ᱥᱤᱨᱡᱚᱱ ᱟᱠᱟᱫᱮᱭᱟ᱾ ᱟᱨ ᱡᱟᱦᱮᱨ ᱟᱭᱳ ᱡᱟᱭᱜᱟ ᱨᱮ ᱥᱩᱢᱤᱛᱨᱟ ᱫᱮᱵᱤ ᱠᱚ, ᱢᱟᱱᱮ ᱥᱩᱢᱤᱛᱨᱟ ᱢᱩᱨᱢᱩ ᱠᱚ ᱥᱤᱨᱡᱚᱱ ᱟᱠᱟᱫᱮᱭᱟ, ᱦᱮᱸ ᱥᱮ? ᱮᱨᱯᱚᱨ ᱟᱨᱚ 56 ᱠᱳᱴᱤ ᱫᱮᱵᱚᱛᱟ ᱵᱟᱹᱠᱤ ᱢᱮᱱᱟᱜ ᱠᱚ ᱛᱟᱠᱚᱣᱟ ᱱᱩᱠᱩ ᱨᱮᱱ, ᱦᱮᱸ ᱥᱮ? ᱛᱚ ᱱᱩᱠᱩ ᱫᱚ ᱱᱚᱝᱠᱟᱱ ᱢᱟᱹᱱᱢᱤ ᱠᱟᱱᱟ ᱠᱚ, ᱵᱚᱸᱜᱟ ᱠᱚ ᱦᱚᱸ ᱢᱟᱱᱮ ᱫᱟᱲᱮ ᱜᱮ ᱰᱷᱮᱨ ᱜᱮᱛᱟ ᱠᱚᱣᱟ᱾ ᱱᱩᱠᱩ ᱫᱚ ᱵᱚᱸᱜᱟ ᱴᱷᱮᱱ ᱡᱚᱱᱢᱚ ᱫᱚ ᱵᱟᱠᱚ ᱦᱟᱛᱟᱣ ᱠᱟᱫᱟ, ᱱᱩᱠᱩ ᱜᱮ ᱵᱚᱸᱜᱟ ᱠᱚ ᱡᱚᱱᱢᱚ ᱠᱚ ᱮᱢ ᱠᱟᱫ ᱠᱚᱣᱟ᱾ ᱵᱩᱡᱽ ᱠᱮᱫ ᱛᱟᱵᱚᱱᱟ ᱯᱮ ᱥᱟᱱᱛᱟᱲ ᱦᱚᱯᱚᱱ ᱵᱚᱭᱦᱟ ᱠᱚ? ᱢᱟ ᱛᱟᱦᱞᱮ ᱱᱚᱝᱠᱟᱱ ᱦᱚᱲ ᱠᱷᱚᱡ ᱫᱚ ᱢᱟᱱᱮ ᱥᱟᱺᱜᱤᱧ ᱨᱮ ᱛᱟᱦᱮᱱ ᱛᱟᱵᱚᱱ ᱯᱮ᱾ ᱟᱨ ᱟᱵᱚ ᱫᱚ ᱩᱱᱠᱩ ᱨᱮ ᱫᱚ ᱥᱮᱛᱟ ᱥᱩᱠᱨᱤ ᱠᱟᱱᱟ ᱵᱚᱱ, ᱵᱩᱡᱽ ᱠᱮᱫᱟᱢ ᱥᱮ? ᱡᱮᱦᱮᱛᱩ ᱩᱱᱠᱩ ᱫᱚ ᱫᱮᱵᱚᱛᱟ ᱠᱷᱚᱱ ᱢᱟᱱᱮ ᱰᱷᱮᱨ ᱢᱟᱱᱮ ᱯᱟᱣᱟᱨ ᱢᱮᱱᱟᱜ ᱛᱟᱠᱚᱣᱟ ᱥᱮ, ᱟᱵᱚ ᱫᱚ ᱩᱱᱟᱹᱜ ᱯᱟᱣᱟᱨ ᱵᱟᱹᱱᱩᱜ ᱛᱟᱵᱚᱱᱟ᱾ ᱛᱚ ᱟᱵᱚ ᱫᱚᱵᱚᱱ ᱥᱮᱛᱟ ᱥᱩᱠᱨᱤ ᱠᱟᱱᱟ, ᱟᱫᱚ ᱟᱵᱚ ᱫᱚ ᱨᱚᱲ ᱵᱚᱱ ᱵᱟᱲᱟᱭ ᱛᱮ ᱠᱮᱵᱚᱞ ᱵᱷᱩᱜ ᱜᱮᱵᱚᱱ ᱵᱟᱲᱟᱭᱟ, ᱦᱮᱸ ᱥᱮ? ᱛᱚ ᱢᱟ ᱛᱟᱦᱞᱮ ᱱᱚᱣᱟ ᱠᱚ ᱠᱟᱛᱷᱟ ᱛᱩᱞᱟᱹ ᱡᱚᱠᱷᱟᱭ ᱛᱟᱵᱚᱱ ᱯᱮ ᱟᱨ ᱞᱟᱭᱤᱠ ᱟᱨ ᱠᱚᱢᱮᱱᱴᱥ ᱛᱟᱵᱚᱱ ᱯᱮ᱾ ᱢᱟ ᱤᱧ ᱜᱮ ᱴᱨᱟᱠ ᱰᱨᱟᱭᱵᱷᱟᱨ ᱢᱚᱦᱟᱫᱮᱵ ᱢᱟᱱᱰᱤ, ᱥᱟᱹᱨᱤ ᱫᱷᱚᱨᱚᱢ ᱫᱤᱥᱚᱢ ᱫᱟᱬᱟ ᱟᱹᱲᱤ᱾ ᱦᱮᱸ, ᱥᱟᱱᱟᱢ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱛᱚ ᱠᱩᱠᱞᱤᱧ ᱮᱦᱚᱵᱮᱫ ᱛᱟᱵᱚᱱᱟ, ᱩᱲᱤᱥᱥᱟ ᱨᱮᱱ ᱟᱥᱮᱠᱟ ᱥᱩᱱᱫᱚᱨ ᱢᱳᱦᱚᱱ ᱟᱨ ᱟᱢᱨᱮᱱ ᱥᱟᱶᱛᱮᱱ ᱠᱚ, ᱤᱧ ᱠᱩᱠᱞᱤ ᱨᱮᱭᱟᱜ ᱛᱮᱞᱟ ᱤᱢᱟᱹᱧ ᱯᱮ᱾ ᱟᱯᱮᱭᱟᱜ ᱨᱚᱲ, ᱟᱯᱮᱭᱟᱜ ᱮᱱᱮᱡ, ᱟᱯᱮᱭᱟᱜ ᱵᱚᱸᱜᱟ ᱵᱩᱨᱩ ᱵᱟᱝ ᱢᱮᱥᱟᱜ ᱛᱟᱯᱮᱭᱟ, ᱛᱚ ᱟᱯᱮᱭᱟᱜ ᱫᱷᱚᱨᱚᱢ ᱪᱮᱫᱟᱜ ᱢᱮᱥᱟᱜ ᱛᱟᱯᱮᱭᱟ ᱮᱴᱟᱜ ᱮᱴᱟᱜ ᱟᱹᱫᱤᱵᱟᱹᱥᱤ ᱥᱟᱞᱟᱜ? ᱟᱨ ᱫᱷᱚᱨᱚᱢ ᱢᱮᱥᱟ ᱠᱟᱱ ᱛᱟᱯᱮ, ᱛᱟᱦᱞᱮ ᱟᱯᱮ ᱫᱚ ᱵᱷᱮᱡᱟᱞ ᱥᱟᱱᱛᱟᱲ ᱠᱟᱱᱟ ᱯᱮ, ᱟᱯᱮ ᱫᱚ ᱚᱨᱤᱡᱤᱱᱟᱞ ᱥᱟᱱᱛᱟᱲ ᱫᱚ ᱵᱟᱝ ᱠᱟᱱᱟ ᱯᱮ᱾ ᱵᱮᱲᱮ ᱡᱳᱨ ᱦᱟᱹᱥᱩ ᱠᱟᱫ ᱯᱮᱭᱟ ᱤᱧᱟᱹᱝ ᱠᱟᱛᱷᱟ ᱨᱮᱭᱟᱜ ᱠᱩᱠᱞᱤ ᱛᱮ᱾ ᱛᱚ ᱱᱚᱣᱟᱧ ᱢᱮᱛᱟ ᱯᱮ ᱠᱟᱱᱟ, ᱤᱧᱟᱹᱝ ᱠᱟᱛᱷᱟ ᱨᱮᱭᱟᱜ ᱠᱩᱠᱞᱤ 3 ᱫᱤᱱ ᱵᱷᱤᱛᱨᱤ ᱛᱮ ᱛᱮᱞᱟ ᱤᱢᱟᱹᱧ ᱯᱮ᱾ ᱟᱨ ᱵᱟᱝ ᱯᱮ ᱮᱢ ᱫᱟᱲᱮᱭᱟᱜ ᱠᱷᱟᱡ, 3 ᱫᱤᱱ ᱵᱷᱤᱛᱨᱤ ᱛᱮ ᱥᱟᱹᱲᱤ ᱵᱟᱸᱫᱮ ᱠᱟᱛᱮ ᱦᱤᱡᱩᱜ ᱯᱮ ᱤᱧ ᱴᱷᱮᱱ, ᱤᱠᱟᱹᱧ ᱮᱢᱟ ᱯᱮᱭᱟ ᱤᱧ ᱜᱮ᱾ ᱢᱮᱱᱠᱷᱟᱱ ᱟᱯᱮ ᱴᱷᱮᱱ ᱤᱠᱟᱹ ᱫᱚ ᱵᱟᱹᱧ ᱠᱷᱚᱡᱚᱜᱼᱟ᱾ ᱴᱨᱟᱠ ᱰᱨᱟᱭᱵᱷᱟᱨ ᱢᱚᱦᱟᱫᱮᱵ ᱢᱟᱱᱰᱤ, ᱥᱟᱹᱨᱤ ᱫᱷᱚᱨᱚᱢ ᱫᱤᱥᱚᱢ ᱫᱟᱬᱟ ᱟᱹᱲᱤᱭᱟᱹᱧ ᱞᱟᱹᱭᱫᱟ᱾ ᱢᱟ ᱤᱧᱟᱹᱜ ᱠᱩᱠᱞᱤ ᱨᱮᱭᱟᱜ ᱛᱮᱞᱟ ᱤᱢᱟᱹᱧ ᱯᱮ, ᱟᱨ ᱵᱟᱝᱠᱷᱟᱱ ᱠᱩᱠᱞᱤ ᱨᱮᱭᱟᱜ ᱛᱮᱞᱟ ᱵᱟᱝ ᱯᱮ ᱮᱢ ᱫᱟᱲᱮᱭᱟᱜ ᱠᱷᱟᱱ, ᱥᱟᱹᱲᱤ ᱵᱟᱸᱫᱮ ᱠᱟᱛᱮ ᱦᱤᱡᱩᱜ ᱯᱮ, ᱤᱧ ᱤᱠᱟᱹᱧ ᱮᱢᱟ ᱯᱮᱭᱟ᱾ ᱟᱯᱮ ᱫᱚ ᱛᱟᱦᱞᱮᱧ ᱵᱩᱡᱽ ᱯᱮᱭᱟ, ᱟᱯᱮ ᱫᱚ ᱵᱟᱵᱟ ᱦᱚᱲ ᱫᱚ ᱵᱟᱝ ᱠᱟᱱᱟ ᱯᱮ, ᱦᱮᱨᱮᱞ ᱦᱚᱲ ᱫᱚ ᱵᱟᱝ ᱠᱟᱱᱟ ᱯᱮ, ᱟᱯᱮ ᱫᱚ ᱟᱭᱩ ᱦᱚᱲ ᱠᱟᱱᱟ ᱯᱮ᱾ ᱢᱟ ᱠᱩᱠᱞᱤ ᱨᱮᱭᱟᱜ ᱛᱮᱞᱟ ᱤᱢᱟᱹᱧ ᱯᱮ᱾ ᱟᱯᱮ ᱴᱷᱮᱱ ᱤᱧᱟᱹᱜ ᱠᱩᱠᱞᱤ ᱨᱮᱭᱟᱜ ᱛᱮᱞᱟᱧ ᱠᱷᱚᱡᱚᱜ ᱠᱟᱱᱟ ᱤᱧ᱾ ᱵᱟᱝ ᱯᱮ ᱮᱢ ᱫᱟᱲᱮᱭᱟᱜ ᱠᱷᱟᱱ ᱫᱚ ᱚᱱᱟᱧ ᱢᱮᱛᱟᱜ ᱯᱮ ᱫᱚ, ᱥᱟᱹᱲᱤ ᱵᱟᱸᱫᱮ ᱠᱟᱛᱮ ᱦᱤᱡᱩᱜ ᱯᱮ, ᱤᱧ ᱜᱮ ᱟᱯᱮᱧ ᱤᱠᱟᱹ ᱠᱟᱯᱮᱭᱟ᱾ ᱟᱨᱚ ᱤᱧ ᱴᱨᱟᱠ ᱰᱨᱟᱭᱵᱷᱟᱨ ᱦᱩᱭ ᱱᱩᱱᱟᱹᱜ ᱠᱩᱠᱞᱤᱧ ᱫᱚᱦᱚᱭᱮᱫᱟ᱾ ᱟᱞᱮ ᱨᱮᱱ ᱟᱨᱚ ᱢᱟᱥᱴᱟᱨ ᱢᱮᱱᱟᱜ ᱠᱚ ᱛᱟᱞᱮᱭᱟ, ᱯᱩᱞᱤᱥ ᱢᱮᱱᱟᱜ ᱠᱚ ᱛᱟᱞᱮᱭᱟ, ᱩᱠᱤᱞ ᱢᱮᱱᱟᱜ ᱠᱚ ᱛᱟᱞᱮᱭᱟ, ᱡᱚᱡᱽ ᱢᱮᱱᱟᱜ ᱠᱚ ᱛᱟᱞᱮᱭᱟ, ᱰᱟᱠᱛᱟᱨ ᱢᱮᱱᱟᱜ ᱠᱚ ᱛᱟᱞᱮᱭᱟ᱾ ᱱᱩᱠᱩ ᱡᱩᱫᱤ ᱠᱩᱠᱞᱤ ᱠᱚ ᱫᱚᱦᱚᱭ ᱠᱷᱟᱱ ᱟᱯᱮ ᱚᱠᱟ ᱨᱮᱯᱮ ᱛᱟᱦᱮᱱᱟ? ᱟᱯᱮ ᱥᱟᱨᱱᱟ ᱫᱷᱚᱨᱚᱢ ᱵᱷᱮᱡᱟᱞ ᱦᱚᱲ, ᱚᱱᱟ ᱩᱭᱦᱟᱹᱨ ᱛᱟᱯᱮ᱾ ᱟᱞᱮ ᱥᱟᱹᱨᱤ ᱫᱷᱚᱨᱚᱢ ᱦᱚᱲ ᱫᱚ ᱛᱤᱥ ᱨᱮ ᱵᱟᱞᱮ ᱛᱟᱭᱚᱢᱚᱜᱼᱟ ᱟᱨ ᱤᱠᱟᱹ ᱵᱟᱞᱮ ᱠᱷᱚᱡᱚᱜᱼᱟ᱾ ᱥᱟᱹᱨᱤ ᱫᱚ ᱥᱟᱹᱨᱤ ᱜᱮ ᱯᱟᱸᱡᱟ ᱠᱟᱛᱮ ᱞᱮ ᱫᱚᱦᱚᱭᱟ ᱟᱨ ᱥᱟᱹᱨᱤ ᱡᱤᱛᱠᱟᱹᱨ ᱠᱟᱛᱮ ᱞᱮ ᱫᱚᱦᱚᱭᱟ᱾ ᱱᱚᱣᱟ ᱜᱮ ᱤᱧᱟᱹᱝ ᱠᱟᱛᱷᱟ ᱨᱮᱭᱟᱜ ᱠᱟᱛᱷᱟ᱾ ᱢᱤᱫ ᱪᱮᱫ ᱠᱟᱛᱷᱟ ᱛᱤᱧ, ᱥᱟᱹᱨᱤ ᱫᱚ ᱛᱤᱥ ᱨᱮ ᱵᱟᱞᱮ ᱫᱟᱯᱟᱞ ᱦᱚᱪᱚᱣᱟᱜᱼᱟ᱾ ᱥᱟᱹᱨᱤ ᱫᱷᱚᱨᱚᱢ ᱡᱟᱭᱡᱩᱜᱽ ᱡᱤᱭᱟᱹᱲ ᱛᱟᱦᱮᱱ ᱛᱟᱞᱮᱭᱟ ᱟᱨ ᱥᱟᱹᱨᱤ ᱨᱮᱜᱮ ᱞᱮ ᱛᱟᱦᱮᱱᱟ᱾ ᱥᱟᱹᱨᱤ ᱠᱷᱚᱱ ᱫᱚ ᱚᱠᱟ ᱦᱚᱸ ᱵᱟᱞᱮ ᱚᱪᱚᱜᱚᱜᱼᱟ᱾ ᱱᱚᱣᱟ ᱤᱧᱟᱹᱝ ᱠᱟᱛᱷᱟ, ᱤᱧ ᱴᱨᱟᱠ ᱰᱨᱟᱭᱵᱷᱟᱨ, ᱤᱧᱟᱹᱝ ᱠᱟᱛᱷᱟ ᱨᱮ ᱛᱮᱞᱟ ᱤᱢᱟᱹᱧ ᱯᱮ ᱫᱮᱱ, ᱪᱟᱬᱮ ᱢᱟᱬᱮ᱾ 3 ᱫᱤᱱ ᱵᱷᱤᱛᱨᱤ ᱛᱮ ᱤᱢᱟᱹᱧ ᱯᱮ᱾ 3 ᱫᱤᱱ ᱵᱷᱤᱛᱨᱤ ᱛᱮ ᱵᱟᱝ ᱯᱮ ᱤᱢᱟᱹᱧ ᱠᱷᱟᱱ, 3 ᱫᱤᱱ ᱵᱷᱤᱛᱨᱤ ᱛᱮ ᱥᱟᱹᱲᱤ ᱵᱟᱸᱫᱮ ᱠᱟᱛᱮ ᱦᱤᱡᱩᱜ ᱯᱮ, ᱤᱧ ᱵᱚᱨᱚᱧ ᱤᱠᱟᱹ ᱠᱟᱯᱮᱭᱟ᱾ ᱱᱩᱱᱟᱹᱜ ᱦᱤᱢᱢᱚᱛ, ᱱᱩᱱᱟᱹᱜ ᱥᱟᱦᱚᱥ ᱠᱟᱛᱮ ᱤᱧ ᱢᱮᱱᱫᱟ, ᱴᱨᱟᱠ ᱰᱨᱟᱭᱵᱷᱟᱨ ᱦᱩᱭ ᱠᱟᱛᱮ ᱮᱠᱷᱚᱱ ᱟᱞᱮ ᱨᱮᱱ ᱟᱨᱦᱚᱸ ᱢᱮᱱᱟᱜ ᱠᱚ ᱛᱟᱞᱮᱭᱟ ᱵᱟᱹᱠᱤ᱾ ᱱᱩᱠᱩ ᱡᱩᱫᱤ ᱠᱩᱠᱞᱤ ᱠᱚ ᱫᱚᱦᱚᱭ ᱠᱷᱟᱱ, ᱟᱯᱮ ᱚᱠᱟ ᱨᱮᱯᱮ ᱛᱟᱦᱮᱱᱟ, ᱚᱱᱟ ᱩᱭᱦᱟᱹᱨ ᱛᱟᱯᱮ᱾ ᱢᱟ, ᱠᱩᱠᱞᱤ ᱨᱮᱭᱟᱜ ᱛᱮᱞᱟ ᱤᱢᱟᱹᱧ ᱯᱮ ᱫᱮᱱ, ᱞᱚᱜᱚᱱ ᱥᱟᱺᱦᱤᱡ᱾ 3 ᱫᱤᱱ ᱵᱷᱤᱛᱨᱤ ᱛᱮ ᱠᱩᱠᱞᱤ ᱨᱮᱭᱟᱜ ᱛᱮᱞᱟ ᱤᱢᱟᱹᱧ ᱯᱮ, ᱟᱨ ᱵᱟᱝᱠᱷᱟᱱ ᱫᱚ 3 ᱫᱤᱱ ᱵᱷᱤᱛᱨᱤ ᱛᱮ ᱥᱟᱹᱲᱤ ᱵᱟᱸᱫᱮ ᱠᱟᱛᱮ ᱦᱤᱡᱩᱜ ᱯᱮ, ᱤᱧ ᱜᱮᱧ ᱤᱠᱟᱹ ᱠᱟᱯᱮᱭᱟ᱾ ᱟᱯᱮ ᱴᱷᱮᱱ ᱪᱮᱞᱮᱧᱡᱽ ᱤᱧ ᱫᱚᱦᱚ ᱠᱮᱫᱟ ᱤᱧ, ᱥᱟᱹᱨᱤ ᱫᱷᱚᱨᱚᱢ ᱫᱤᱥᱚᱢ ᱫᱟᱬᱟ ᱟᱹᱲᱤᱭᱟᱹ᱾ ᱢᱟ ᱛᱚᱵᱮᱧ ᱫᱚᱦᱚᱭᱮᱫᱟ᱾ ᱤᱧ ᱜᱮ ᱥᱴᱤᱯᱷᱟᱱ ᱦᱮᱢᱵᱨᱚᱢ, ᱥᱟᱹᱨᱤ ᱫᱷᱚᱨᱚᱢ ᱥᱚᱢᱚᱨᱛᱷᱚᱠ᱾ ᱱᱤᱛᱚᱜ ᱛᱚ ᱥᱟᱱᱟᱢ ᱠᱚᱜᱮ ᱵᱚᱱ ᱧᱮᱞ ᱧᱟᱢ ᱮᱫᱟ ᱡᱮ ᱥᱟᱹᱨᱤ ᱥᱟᱨᱱᱟ ᱤᱫᱤ ᱠᱟᱛᱮ ᱟᱹᱰᱤᱜᱟᱱ ᱞᱟᱹᱲᱦᱟᱹᱭ ᱦᱩᱭᱩᱜ ᱠᱟᱱᱟ ᱟᱵᱚ ᱥᱟᱱᱛᱟᱲ ᱵᱚᱭᱦᱟ ᱠᱚ ᱛᱟᱞᱟᱨᱮ᱾ ᱢᱮᱱᱠᱷᱟᱱ ᱟᱵᱚ ᱠᱤ ᱵᱟᱲᱟᱭᱟᱵᱚᱱ ᱥᱟᱹᱨᱤᱜᱮ ᱡᱮ ᱪᱮᱫ ᱫᱷᱚᱨᱚᱢ ᱠᱟᱱ ᱛᱟᱵᱚᱱᱟ? ᱵᱟᱝᱵᱚᱱ ᱵᱟᱲᱟᱭ ᱠᱷᱟᱹᱛᱤᱨ ᱜᱮ ᱡᱟᱹᱱᱤᱡ ᱠᱷᱟᱱ ᱱᱚᱣᱟ ᱞᱟᱹᱲᱦᱟᱹᱭ ᱛᱟᱵᱚᱱ ᱫᱚ᱾ ᱛᱚᱵᱮ ᱠᱷᱟᱱ ᱤᱧ ᱱᱚᱣᱟᱧ ᱞᱟᱹᱭᱟ ᱥᱟᱨᱱᱟ ᱵᱚᱭᱦᱟ ᱠᱚ ᱞᱟᱹᱜᱤᱫ ᱛᱮ, ᱡᱟᱦᱟᱸᱭ ᱫᱚ ᱥᱟᱨᱱᱟ ᱫᱷᱚᱨᱚᱢ ᱨᱮᱯᱮ ᱪᱟᱞᱟᱜ ᱠᱟᱱᱟ ᱥᱟᱱᱛᱟᱲ ᱵᱚᱭᱦᱟ, ᱟᱯᱮ ᱠᱤᱯᱮ ᱵᱟᱲᱟᱭᱟ ᱡᱮ ᱟᱯᱮᱭᱟᱜ ᱥᱟᱨᱱᱟ ᱫᱷᱚᱨᱚᱢ ᱠᱟᱱᱟ ᱢᱮᱱᱛᱮ? ᱵᱟᱝ ᱯᱮ ᱵᱟᱲᱟᱭᱟ᱾ ᱥᱟᱞᱠᱷᱟᱱ ᱢᱩᱨᱢᱩᱣᱟᱜ ᱢᱟᱱᱛᱟᱨ ᱛᱮ ᱟᱯᱮ ᱫᱚᱯᱮ ᱢᱟᱱᱛᱟᱨ ᱟᱠᱟᱱᱟ᱾ ᱩᱱᱤᱭᱟᱜ ᱢᱟᱱᱛᱟᱨ ᱜᱮ ᱟᱯᱮ ᱫᱚ ᱞᱟᱜᱟᱣ ᱟᱠᱟᱫ ᱯᱮᱭᱟ᱾ ᱚᱱᱟ ᱠᱷᱟᱹᱛᱤᱨ ᱵᱮᱥ ᱵᱟᱹᱲᱤᱡ ᱵᱟᱯᱮ ᱵᱩᱡᱽ ᱫᱟᱲᱮᱭᱟᱜ ᱠᱟᱱᱟ, ᱫᱷᱚᱨᱚᱢ ᱵᱟᱯᱮ ᱩᱨᱩᱢ ᱫᱟᱲᱮᱭᱟᱜ ᱠᱟᱱᱟ ᱡᱮ ᱤᱧᱟᱹᱜ ᱫᱷᱚᱨᱚᱢ ᱫᱚ ᱪᱮᱫ ᱠᱟᱱᱟ᱾ ᱥᱟᱞᱠᱷᱟᱱ ᱢᱩᱨᱢᱩᱣᱟᱜ ᱠᱟᱛᱷᱟ ᱛᱮᱜᱮ ᱟᱯᱮ ᱫᱚᱯᱮ ᱟᱹᱭᱩᱨ ᱟᱠᱟᱱᱟ᱾ ᱡᱟᱦᱟᱸᱭ ᱫᱚ ᱥᱟᱱᱛᱟᱲ ᱥᱟᱹᱨᱤ ᱫᱷᱚᱨᱚᱢ ᱵᱟᱹᱜᱤ ᱠᱟᱛᱮ ᱢᱩᱸᱰᱟᱹ ᱠᱚᱣᱟᱜ ᱥᱟᱨᱱᱟ ᱫᱷᱚᱨᱚᱢᱮ ᱟᱥᱮᱱ ᱵᱟᱲᱟᱭᱮᱫᱼᱟ ᱦᱟᱸᱰᱮ ᱱᱟᱰᱮ᱾ ᱢᱮᱱᱠᱷᱟᱱ ᱱᱚᱣᱟ ᱛᱟᱞᱟᱨᱮ ᱱᱤᱭᱟᱹᱜᱤᱧ ᱢᱮᱱᱟ, ᱡᱟᱦᱟᱸ ᱜᱮ ᱵᱟᱝ ᱦᱩᱭᱩᱜ, ᱟᱵᱚᱣᱟᱜ ᱫᱚ ᱥᱟᱹᱨᱤ ᱫᱷᱚᱨᱚᱢ ᱠᱟᱱᱟ, ᱥᱟᱱᱟᱢ ᱥᱟᱱᱛᱟᱲ ᱵᱚᱭᱦᱟ ᱠᱚᱣᱟᱜ, ᱟᱨ ᱥᱟᱹᱨᱤ ᱫᱷᱚᱨᱚᱢ ᱜᱮ ᱛᱟᱦᱮᱱᱟ᱾ ᱡᱩᱫᱤ ᱵᱟᱝ ᱯᱮ ᱯᱟᱹᱛᱭᱟᱹᱜ ᱠᱷᱟᱱ, ᱧᱮᱞ ᱯᱮ ᱡᱚᱢᱥᱤᱢ ᱵᱤᱱᱛᱤ, ᱵᱟᱲᱟᱭ ᱡᱚᱝ ᱯᱮ ᱚᱠᱟ ᱠᱷᱚᱡ ᱥᱤᱨᱡᱟᱹᱣ ᱟᱠᱟᱱᱟ ᱥᱟᱹᱨᱤ ᱫᱷᱚᱨᱚᱢ, ᱚᱠᱚᱭ ᱥᱤᱨᱡᱟᱹᱣ ᱞᱮᱫᱼᱟ᱾ ᱟᱯᱮ ᱫᱚ ᱟᱱᱠᱷᱟᱭ ᱜᱮ ᱥᱟᱨᱱᱟ ᱫᱷᱚᱨᱚᱢ ᱨᱮ ᱥᱮᱞᱮᱫ ᱠᱟᱛᱮ ᱦᱤᱱᱟᱹ ᱱᱤᱭᱟᱹ ᱯᱮ ᱵᱚᱠᱟ ᱵᱟᱲᱟᱜ ᱠᱟᱱᱟ᱾ ᱟᱯᱮ ᱫᱚ ᱚᱠᱟ ᱨᱮᱯᱮ ᱧᱟᱢ ᱠᱮᱫᱟ ᱥᱟᱨᱱᱟ ᱫᱷᱚᱨᱚᱢ ᱫᱚ? ᱥᱟᱨᱱᱟ ᱫᱷᱚᱨᱚᱢ ᱫᱚ ᱢᱩᱸᱰᱟᱹ ᱠᱚᱣᱟᱜ ᱠᱟᱱ᱾ ᱢᱩᱸᱰᱟᱹ, ᱳᱨᱟᱝ ᱥᱮ ᱟᱨᱚ ᱮᱢᱟᱱ ᱛᱮᱱᱤᱡ ᱠᱚ, ᱩᱱᱠᱩ ᱠᱚᱣᱟᱜ ᱥᱟᱨᱱᱟ ᱫᱷᱚᱨᱚᱢ ᱫᱚ ᱠᱟᱱᱟ᱾ ᱢᱮᱱᱠᱷᱟᱱ ᱥᱟᱱᱛᱟᱲ ᱵᱚᱭᱦᱟ ᱫᱚ ᱚᱠᱟ ᱥᱮᱫ ᱠᱷᱚᱱ ᱟᱯᱮ ᱱᱚᱣᱟ ᱥᱟᱨᱱᱟ ᱫᱷᱚᱨᱚᱢ ᱫᱚᱯᱮ ᱧᱟᱢ ᱠᱮᱜᱼᱟ? ᱱᱚᱣᱟ ᱠᱟᱛᱷᱟ ᱜᱮ ᱞᱟᱹᱭ ᱞᱟᱹᱜᱤᱫ ᱤᱧ ᱫᱚ ᱵᱷᱟᱹᱞᱤᱧ ᱢᱚᱱᱮᱭᱟ ᱡᱮ ᱥᱟᱹᱨᱤ ᱫᱷᱚᱨᱚᱢ ᱦᱚᱲ ᱠᱟᱹᱱᱟᱹᱧ ᱥᱮ ᱥᱟᱱᱛᱟᱲ ᱠᱚᱲᱟ ᱠᱟᱹᱱᱟᱹᱧ, ᱱᱚᱣᱟ ᱜᱮ ᱤᱧ ᱜᱚᱨᱵᱚ ᱛᱤᱧ᱾ ᱛᱚᱵᱮ ᱠᱷᱟᱱ ᱟᱯᱮ ᱡᱩᱫᱤ ᱥᱟᱹᱨᱤ ᱫᱷᱚᱨᱚᱢ ᱨᱮ ᱯᱟᱹᱛᱭᱟᱹᱣ ᱵᱟᱹᱱᱩᱜ ᱛᱟᱯᱮᱭᱟ ᱥᱟᱨᱱᱟ ᱫᱷᱚᱨᱚᱢ ᱠᱚ ᱞᱟᱹᱜᱤᱫ, ᱛᱟᱦᱚᱞᱮ ᱠᱷᱟᱱ ᱥᱟᱨᱱᱟ ᱫᱷᱚᱨᱚᱢ ᱵᱚᱭᱦᱟ ᱠᱚ, ᱟᱯᱮ ᱠᱚᱴᱷᱮᱱ ᱱᱤᱭᱟᱹ ᱜᱮᱛᱤᱧ ᱤᱧᱟᱹᱜ ᱢᱤᱫᱴᱟᱝ ᱟᱨᱫᱟᱥ ᱥᱮ ᱚᱱᱩᱨᱳᱫᱷ᱾ ᱡᱚᱢᱥᱤᱢ ᱵᱤᱱᱛᱤ ᱧᱮᱞ ᱛᱟᱵᱚᱱ ᱯᱮ, ᱯᱟᱲᱦᱟᱣ ᱛᱟᱵᱚᱱ ᱯᱮ, ᱵᱩᱡᱽ ᱛᱟᱵᱚᱱ ᱯᱮ᱾ ᱤᱧ ᱜᱮ ᱥᱴᱮᱯᱷᱟᱱ ᱦᱮᱢᱵᱨᱚᱢ᱾ ᱛᱮᱦᱮᱧ ᱱᱚᱣᱟ ᱠᱟᱛᱷᱟ ᱞᱟᱹᱭ ᱠᱟᱛᱮᱧ ᱦᱮᱡ ᱮᱱᱟ ᱡᱮ ᱥᱟᱨᱱᱟ ᱫᱷᱚᱨᱚᱢ ᱥᱟᱱᱛᱟᱲ ᱵᱚᱭᱦᱟ ᱠᱚ, ᱦᱟᱺᱰᱤ ᱦᱤᱨᱠᱟᱹᱣᱟᱜ ᱠᱟᱱᱟ ᱠᱚ᱾ ᱡᱟᱦᱟᱸ ᱦᱟᱺᱰᱤ ᱟᱡ ᱦᱟᱲᱟᱢᱵᱟ, ᱟᱡ ᱟᱭᱳ ᱵᱟᱵᱟ ᱥᱮ ᱥᱟᱱᱟᱢ ᱠᱚᱜᱮ ᱵᱮᱵᱚᱦᱟᱨ ᱠᱟᱛᱮ ᱠᱚ ᱟᱹᱜᱩ ᱟᱠᱟᱫᱼᱟ, ᱢᱮᱱᱠᱷᱟᱱ ᱱᱤᱛᱚᱜ ᱚᱱᱟ ᱦᱟᱺᱰᱤ ᱜᱮᱠᱚ ᱦᱤᱨᱠᱟᱹ ᱟᱜ ᱠᱟᱱᱟ᱾ ᱱᱚᱣᱟ ᱵᱟᱝᱠᱚ ᱴᱷᱤᱠᱟᱹᱭᱮᱫᱼᱟ ᱡᱮ ᱡᱟᱦᱟᱸ ᱦᱟᱺᱰᱤ ᱛᱮ ᱟᱵᱚᱨᱮᱱ ᱵᱚᱸᱜᱟ ᱵᱩᱨᱩ ᱠᱚ ᱥᱚᱱᱛᱩᱥᱴᱚᱜ ᱠᱟᱱ ᱛᱟᱦᱮᱱᱟ, ᱚᱱᱟ ᱦᱟᱺᱰᱤ ᱵᱟᱝ ᱪᱚᱰᱚᱨ ᱟᱠᱚ ᱞᱮᱠᱷᱟᱱ ᱪᱮᱫ ᱦᱩᱭ ᱫᱟᱲᱮᱭᱟᱜᱼᱟ? ᱢᱮᱱᱠᱷᱟᱱ ᱤᱧ ᱱᱤᱭᱟᱹᱜᱤᱧ ᱢᱮᱱᱟ ᱡᱮ ᱦᱟᱺᱰᱤ ᱢᱟᱠᱚ ᱦᱤᱨᱠᱟᱹ ᱟᱜ ᱠᱟᱱ, ᱚᱱᱟ ᱠᱷᱟᱹᱛᱤᱨ ᱵᱚᱸᱜᱟ ᱵᱩᱨᱩ ᱠᱚᱦᱚᱸ ᱦᱟᱺᱰᱤ ᱠᱷᱚᱡ ᱠᱚ ᱥᱟᱦᱟᱭᱮᱫ ᱠᱚᱣᱟ, ᱡᱟᱦᱟᱸ ᱠᱷᱟᱹᱛᱤᱨ ᱫᱚ ᱵᱚᱸᱜᱟ ᱵᱩᱨᱩ ᱠᱚ ᱥᱚᱱᱛᱩᱥᱴᱚ ᱠᱚᱜᱼᱟ᱾ ᱟᱨ ᱟᱠᱚ ᱠᱷᱟᱱ ᱫᱚ ᱚᱱᱟ ᱦᱟᱺᱰᱤ ᱜᱮ ᱢᱚᱪᱟ ᱨᱮᱫᱚ ᱴᱷᱤᱠ ᱜᱮᱠᱚ ᱪᱚᱰᱚᱨ ᱡᱚᱝᱚᱜ ᱠᱟᱱᱟ᱾ ᱟᱠᱚ ᱫᱚ ᱵᱚᱸᱜᱟ ᱵᱩᱨᱩ ᱠᱷᱚᱡ ᱵᱚᱸᱜᱟ ᱵᱩᱨᱩ ᱠᱚ ᱢᱚᱱᱮᱜ ᱠᱟᱱᱟ, ᱡᱟᱨ ᱯᱷᱚᱞᱮ ᱵᱚᱸᱜᱟ ᱵᱩᱨᱩ ᱫᱚᱠᱚ ᱮᱲᱮᱭᱮᱫ ᱠᱚᱣᱟ ᱦᱟᱺᱰᱤ ᱫᱚ, ᱟᱨ ᱟᱠᱚ ᱫᱚ ᱢᱚᱪᱟ ᱨᱮᱠᱚ ᱪᱚᱰᱚᱨ ᱡᱚᱝᱚᱜ ᱠᱟᱱᱟ᱾ ᱢᱟ ᱮᱱᱠᱷᱟᱱ ᱥᱟᱨᱱᱟ ᱵᱚᱭᱦᱟ ᱠᱚ, ᱟᱯᱮ ᱫᱚ ᱟᱸᱡᱚᱢ ᱠᱟᱛᱮ ᱦᱚᱭᱛᱳ ᱟᱹᱰᱤ ᱨᱟᱹᱜᱤ ᱯᱮ ᱵᱩᱡᱷᱟᱹᱣᱮᱫᱟ, ᱛᱚᱵᱮ ᱥᱟᱹᱨᱤ ᱠᱟᱛᱷᱟ ᱠᱟᱱᱟ, ᱨᱟᱹᱜᱤ ᱯᱮ ᱵᱩᱡᱷᱟᱹᱣ ᱫᱟᱲᱮᱭᱟᱜᱼᱟ᱾ ᱟᱨ ᱡᱟᱦᱟᱸ ᱯᱮ ᱠᱚᱨᱟᱣ ᱞᱟᱹᱜᱤᱫᱚᱜ ᱠᱟᱱ ᱫᱚ, ᱱᱚᱣᱟ ᱠᱷᱟᱹᱛᱤᱨ ᱛᱮ ᱟᱹᱰᱤ ᱵᱷᱚᱭᱟᱱᱚᱠ ᱵᱤᱯᱚᱫ ᱦᱩᱭ ᱫᱟᱲᱮᱭᱟᱜᱼᱟ᱾ ᱵᱩᱡᱽ ᱛᱟᱵᱚᱱ ᱯᱮ, ᱟᱨ ᱵᱩᱡᱽ ᱠᱟᱛᱮ ᱵᱷᱟᱞᱮ ᱰᱟᱦᱟᱨ ᱛᱮ ᱦᱤᱡᱩᱜ ᱨᱮᱱᱟᱜ ᱪᱮᱥᱴᱟᱭ ᱛᱟᱵᱚᱱ ᱯᱮ᱾